ᱟᱞᱮᱭᱟᱜ ᱱᱤᱵᱩ ᱫᱟᱨᱮ ᱨᱮ ᱯᱨᱚᱛᱷᱚᱢ ᱫᱷᱟᱣ ᱱᱤᱵᱩ ᱡᱚ ᱟᱠᱟᱱᱟ, ᱫᱮᱥᱤ ᱱᱤᱵᱩ, ᱟᱹᱰᱤ ᱯᱷᱨᱮᱥ ᱯᱷᱨᱮᱥ ᱜᱮ ᱧᱮᱞᱚᱜ ᱠᱟᱱᱟ᱾ ᱟᱨ ᱥᱤᱛᱩᱝ ᱫᱤᱱ ᱱᱤᱵᱩ ᱫᱟᱜ ᱧᱩ ᱛᱤᱱᱟᱹᱜ ᱵᱷᱟᱹᱜᱤᱭᱟ ᱟᱨ ᱛᱤᱱᱟᱹᱜ ᱥᱤᱵᱤᱞᱟ, ᱡᱚᱛᱚ ᱦᱚᱲ ᱜᱮᱵᱚᱱ ᱵᱟᱰᱟᱭ ᱜᱮᱭᱟ᱾ ᱥᱤᱛᱩᱝ ᱢᱟ ᱥᱤᱛᱩᱝ, ᱵᱟᱵᱟᱨᱮ, ᱚᱱᱮ ᱥᱮᱨᱮᱧ ᱢᱮᱱᱟᱜ ᱫᱚ ᱢᱤᱫᱴᱟᱝ, ᱪᱟᱹᱛ ᱵᱟᱹᱭᱥᱟᱹᱠᱷ ᱜᱟᱛᱮ ᱡᱟᱨᱟᱞ ᱡᱟᱨᱟᱞ ᱥᱤᱛᱩᱝ ᱫᱚ, ᱚᱱᱮ ᱚᱱᱠᱟ ᱜᱮ ᱵᱩᱡᱷᱟᱹᱜ ᱠᱟᱱᱟ᱾ ᱮᱱ ᱦᱚᱸᱛᱚ ᱥᱟᱭᱤᱡᱽ ᱢᱟ ᱴᱷᱤᱠ ᱴᱷᱤᱠ ᱜᱮᱭᱟ, ᱱᱚᱣᱟ ᱠᱚ ᱴᱷᱮᱠᱟᱣ ᱜᱟᱱᱚᱜ ᱜᱮᱭᱟ ᱵᱮᱥ ᱜᱮ᱾ ᱴᱷᱤᱠ ᱜᱮᱭᱟ, ᱱᱟᱥᱮᱱᱟᱜ ᱯᱟᱲᱟᱜ ᱧᱚᱜ ᱞᱮᱠᱷᱟᱱ ᱜᱮ᱾ ᱡᱚᱦᱟᱨ ᱜᱮ ᱡᱚᱛᱚ ᱠᱚ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱛᱮᱦᱮᱧ ᱫᱚ ᱦᱩᱭᱩᱜ ᱠᱟᱱᱟ ᱯᱷᱨᱟᱭᱰᱮ, 3 ᱡᱩᱱ᱾ ᱟᱨ ᱱᱤᱭᱟᱹ ᱵᱟᱨᱥᱤᱧ ᱢᱟ ᱫᱚᱢᱮ ᱦᱚᱭ ᱫᱟᱜᱮᱜᱼᱟᱭ, ᱮᱱᱠᱷᱟᱱ ᱥᱮᱛᱟᱜ ᱵᱮᱲᱟ ᱠᱷᱚᱱᱟᱜ ᱜᱮ ᱵᱨᱟᱥ ᱵᱟᱲᱟ ᱠᱟᱛᱮᱱ ᱡᱚᱜ ᱨᱟᱪᱟ ᱠᱟᱹᱢᱤ ᱠᱚ ᱡᱚᱛᱚ ᱥᱟᱹᱛ ᱠᱮᱜᱼᱟᱹᱧ᱾ ᱟᱨ ᱚᱲᱟᱜ ᱠᱚᱦᱚᱸ ᱛᱮᱦᱮᱧ ᱫᱚ ᱟᱹᱨᱩᱵ ᱵᱟᱲᱟ ᱧᱚᱜ ᱠᱮᱜᱼᱟᱹᱧ, ᱪᱮᱫᱟᱜ ᱥᱮ ᱱᱮᱛᱟᱨ ᱫᱤᱱ ᱢᱟ ᱫᱚᱢᱮ ᱦᱚᱭ ᱫᱟᱜᱟᱭ, ᱮᱱᱠᱷᱟᱱ ᱢᱟ ᱚᱲᱟᱜ ᱠᱚ ᱵᱟᱝ ᱥᱟᱯᱷᱟ ᱥᱟᱹᱯᱷᱤ ᱞᱮᱠᱷᱟᱱ ᱢᱟ ᱚᱰᱚᱠ ᱵᱚᱞᱚᱱ ᱦᱚᱸ ᱵᱮᱥ ᱦᱚᱸ ᱵᱟᱝ ᱵᱩᱡᱷᱟᱹᱜᱼᱟ᱾ ᱟᱨ ᱚᱱᱠᱟ ᱫᱤᱱ ᱱᱤᱛᱚᱜ ᱤᱧᱟᱹᱜ 10 ᱵᱟᱡᱮ ᱠᱷᱚᱱ ᱠᱞᱟᱥ ᱢᱮᱱᱟᱜ ᱛᱤᱧᱟᱹ, ᱢᱮᱱᱠᱷᱟᱱ ᱛᱮᱦᱮᱧ ᱫᱚ ᱤᱧ ᱵᱟᱹᱧ ᱠᱞᱟᱥᱟ᱾ ᱱᱤᱛᱚᱜ ᱞᱩᱜᱽᱲᱤ ᱞᱟᱯᱚ ᱠᱚ ᱥᱮᱛᱟᱜ ᱵᱮᱲᱟ ᱨᱮ ᱥᱟᱯᱷᱟ ᱟᱠᱟᱫᱟᱹᱧ, ᱱᱤᱛᱚᱜ ᱟᱫᱷᱮᱱ ᱫᱚ ᱱᱟᱦᱟᱜ ᱨᱚᱦᱚᱲ ᱦᱚᱸ ᱨᱚᱦᱚᱲᱚᱜ ᱠᱟᱱᱟ ᱛᱤᱧ᱾ ᱛᱚ ᱱᱤᱛᱚᱜ ᱤᱧ ᱩᱢᱩᱜ ᱟᱹᱧ ᱟᱨ ᱤᱱᱟᱹ ᱛᱟᱨᱯᱚᱨᱮ ᱱᱟᱦᱟᱜ ᱢᱟᱨᱠᱮᱴ ᱪᱟᱞᱟᱣ ᱦᱩᱭᱩᱜᱼᱟ᱾ ᱛᱚ ᱱᱤᱛᱚᱜ ᱧᱮᱞ ᱞᱮᱜᱤᱧ ᱚᱱᱟ ᱞᱩᱜᱽᱲᱤ ᱠᱚ ᱨᱚᱦᱚᱲ ᱮᱱᱟ ᱥᱮ ᱵᱟᱝ, ᱚᱱᱟ ᱠᱚ ᱥᱟᱢᱴᱟᱣ ᱦᱚᱴᱚ ᱠᱟᱜ ᱦᱩᱭᱩᱜᱼᱟ᱾ ᱟᱨ ᱤᱱᱟᱹ ᱛᱟᱨᱯᱚᱨᱮ ᱩᱢ ᱠᱟᱛᱮ ᱥᱟᱯᱲᱟᱣ ᱵᱟᱲᱟ ᱠᱟᱛᱮ ᱟᱨ ᱱᱟᱦᱟᱜ ᱢᱟᱨᱠᱮᱴ ᱤᱧ ᱪᱟᱞᱟᱜᱼᱟ᱾ ᱠᱤᱪᱷᱩ ᱜᱟᱱ ᱠᱟᱹᱢᱤ ᱠᱚ ᱢᱮᱱᱟᱜᱼᱟ, ᱡᱟᱦᱟᱸ ᱮᱥᱟᱭᱤᱱᱢᱮᱱᱴ ᱱᱟᱦᱟᱜ ᱵᱮᱱᱟᱣ ᱦᱩᱭᱩᱜ ᱠᱟᱱᱟ, ᱚᱱᱟ ᱵᱟᱠᱷᱨᱟ ᱜᱮ ᱯᱮᱡᱽ ᱠᱚ ᱠᱚᱢᱚᱜ ᱠᱟᱱᱟ, ᱮᱱᱠᱷᱟᱱ ᱫᱚ ᱯᱮᱡᱽ ᱠᱚ ᱟᱨ ᱟᱹᱜᱩ ᱦᱩᱭᱩᱜᱼᱟ, ᱟᱨᱦᱚᱸ ᱱᱟᱦᱟᱜ ᱞᱟᱹᱠᱛᱤ ᱥᱟᱢᱟᱱ ᱠᱚ᱾ ᱛᱚ ᱛᱮᱦᱮᱧᱟᱜ ᱵᱞᱚᱜ ᱵᱚᱱ ᱮᱛᱚᱦᱚᱵ ᱞᱮᱜᱮ, ᱟᱨ ᱵᱞᱚᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱚᱜᱼᱚᱭ ᱧᱮᱞ ᱫᱟᱲᱮᱭᱟᱜᱼᱟ ᱯᱮ, ᱥᱮᱛᱟᱜ ᱥᱮᱛᱟᱜ ᱛᱮᱦᱮᱧ ᱫᱚ ᱟᱹᱨᱩᱵ ᱥᱟᱯᱷᱟ ᱟᱠᱟᱫᱟᱹᱧ, ᱮᱱᱠᱷᱟᱱ ᱫᱚ ᱟᱫᱷᱮᱱ ᱥᱮᱫ ᱫᱚ ᱨᱩᱢ ᱠᱚ ᱨᱚᱦᱚᱲ ᱟᱠᱟᱱ ᱜᱮᱭᱟ᱾ ᱟᱨ ᱱᱚᱜᱼᱚ ᱱᱚᱛᱮ ᱦᱚᱸ ᱨᱚᱦᱚᱲ ᱫᱚ ᱨᱚᱦᱚᱲ ᱟᱠᱟᱱᱟ, ᱢᱮᱱᱠᱷᱟᱱ ᱱᱚᱜᱼᱚ ᱱᱚᱣᱟ ᱱᱚᱛᱮ ᱫᱚ ᱨᱚᱦᱚᱲ ᱟᱠᱟᱱᱟ, ᱟᱨ ᱱᱚᱜᱼᱚ ᱱᱚᱣᱟ ᱫᱩᱣᱟᱹᱨ ᱴᱷᱮᱱ ᱫᱚ ᱵᱟᱝ ᱨᱚᱦᱚᱲ ᱟᱠᱟᱱᱟ᱾ ᱟᱨ ᱱᱤᱛᱚᱜ ᱱᱟᱦᱟᱜ ᱠᱟᱹᱴᱤᱡ ᱯᱳᱪᱷᱟ ᱞᱟᱜᱟᱣᱟᱜ ᱦᱩᱭᱩᱜᱼᱟ ᱱᱟᱥᱮᱱᱟᱜ, ᱡᱟᱦᱟᱸ ᱠᱚᱨᱮ ᱵᱟᱭ ᱨᱚᱦᱚᱲ ᱞᱮᱱᱟ᱾ ᱟᱨ ᱞᱩᱜᱽᱲᱤ ᱧᱮᱞ ᱯᱮ, ᱱᱚᱛᱮ ᱨᱮ ᱛᱟᱥᱮ ᱟᱠᱟᱫ ᱟᱹᱧ ᱥᱮᱛᱟᱜ ᱵᱮᱲᱟ ᱨᱮ᱾ ᱮᱱᱠᱷᱟᱱ ᱫᱚ ᱱᱮᱛᱟᱨ ᱢᱟ ᱥᱮᱛᱟᱜ ᱥᱮᱛᱟᱜ ᱫᱚᱢᱮ ᱥᱤᱛᱩᱝ ᱜᱮ ᱥᱮᱛᱟᱜ ᱠᱷᱚᱱ ᱵᱟᱡᱟᱜᱼᱟ, ᱮᱱᱠᱷᱟᱱ ᱫᱚ ᱱᱚᱜᱼᱚᱭ ᱵᱮᱰᱥᱤᱴ ᱠᱚᱦᱚᱸ ᱨᱚᱦᱚᱲ ᱥᱟᱹᱛ ᱮᱱ ᱜᱮᱭᱟ᱾ ᱟᱨ ᱥᱮᱛᱟᱜ ᱠᱷᱚᱱᱟᱜ ᱱᱟᱥᱮ ᱱᱟᱥᱮ ᱦᱚᱭᱮᱜᱼᱟᱭ ᱛᱟᱦᱮᱸᱫ, ᱟᱨ ᱥᱤᱛᱩᱝ ᱫᱚ ᱫᱚᱢᱮ ᱥᱤᱛᱩᱝ ᱟᱠᱟᱫᱼᱟᱭ, ᱮᱱᱠᱷᱟᱱ ᱫᱚ ᱯᱩᱨᱟᱹ ᱨᱚᱦᱚᱲ ᱩᱛᱟᱹᱨ ᱮᱱᱟ᱾ ᱡᱟᱦᱟᱸ ᱫᱟᱹᱨᱭᱟᱹ ᱫᱷᱟᱨᱟ ᱦᱮᱱᱟᱜ, ᱚᱱᱟ ᱛᱮᱫ ᱵᱟᱭ ᱨᱚᱦᱚᱲ ᱟᱠᱟᱱᱟ᱾ ᱟᱨ ᱱᱚᱣᱟ ᱛᱟᱹᱠᱤᱭᱟᱹ ᱠᱚᱵᱷᱟᱨ ᱠᱚ ᱥᱟᱢᱴᱟᱣ ᱠᱟᱛᱮᱫ ᱟᱨ ᱵᱮᱰᱥᱤᱴ ᱠᱚ ᱱᱤᱛᱚᱜ ᱯᱷᱳᱞᱰ ᱠᱟᱜ ᱟᱹᱧ᱾ ᱛᱮᱦᱮᱧ ᱫᱚ ᱥᱮᱛᱟᱜ ᱥᱮᱛᱟᱜ ᱵᱟᱵᱟ ᱟᱨ ᱢᱟᱢᱚ ᱛᱟᱦᱮᱸᱫ ᱠᱟᱴ ᱴᱟᱞ ᱠᱤᱱ ᱪᱟᱞᱟᱣ ᱞᱮᱱᱟ ᱟᱨ ᱥᱟᱦᱟᱱ ᱠᱤᱱ ᱟᱹᱜᱩ ᱟᱠᱟᱫᱼᱟ, ᱪᱮᱫᱟᱜ ᱥᱮ ᱟᱞᱮ ᱢᱟ ᱥᱟᱦᱟᱱ ᱥᱮᱸᱜᱮᱞ ᱛᱮᱜᱮ ᱤᱥᱤᱱᱟᱞᱮ᱾ ᱮᱱᱠᱷᱟᱱ ᱫᱚ ᱟᱨ ᱵᱟᱹᱫᱽ ᱠᱚᱨᱮᱱᱟᱜ ᱫᱚ ᱟᱞᱮᱭᱟᱜ ᱵᱟᱲᱜᱮ ᱠᱚᱨᱮᱱᱟᱜ ᱵᱟᱞᱮ ᱢᱟᱜ ᱯᱟᱲᱟᱜ ᱦᱚᱪᱚ ᱟᱠᱟᱫᱼᱟ, ᱚᱱᱟ ᱪᱤᱠᱟᱹ ᱛᱤᱱᱟᱹᱜ ᱠᱩᱭᱤᱱᱴᱮᱞ ᱵᱮᱱ ᱟᱹᱜᱩ ᱠᱮᱜᱼᱟ, ᱢᱟᱢᱟ? ᱚ᱾ ᱮᱱ ᱦᱚᱸᱛᱚ ᱥᱟᱭᱤᱡᱽ ᱢᱟ ᱴᱷᱤᱠ ᱴᱷᱤᱠ ᱜᱮᱭᱟ, ᱱᱚᱣᱟ ᱠᱚ ᱴᱷᱮᱠᱟᱣ ᱜᱟᱱᱚᱜ ᱜᱮᱭᱟ ᱵᱮᱥ ᱜᱮ᱾ ᱴᱷᱤᱠ ᱜᱮᱭᱟ, ᱱᱟᱥᱮᱱᱟᱜ ᱯᱟᱲᱟᱜ ᱧᱚᱜ ᱞᱮᱠᱷᱟᱱ ᱜᱮ᱾ ᱞᱩᱜᱽᱲᱤ ᱠᱚ ᱡᱚᱛᱚ ᱦᱟᱹᱨ ᱥᱟᱢᱴᱟᱣ ᱠᱮᱜᱼᱟᱹᱧ ᱟᱨ ᱤᱱᱟᱹ ᱛᱟᱨᱯᱚᱨᱮ ᱩᱢ ᱮᱱᱟᱹᱧ᱾ ᱟᱨ ᱩᱢ ᱠᱟᱛᱮ ᱦᱚᱸ ᱱᱮᱛᱟᱨ ᱫᱤᱱ ᱢᱟ ᱩᱢ ᱟᱨ ᱵᱟᱝ ᱩᱢ ᱢᱤᱫ ᱜᱮ ᱵᱩᱡᱷᱟᱹᱜᱼᱟ, ᱮᱠᱫᱚᱢ ᱩᱱᱟᱹᱜ ᱩᱫᱽᱜᱟᱹᱨ ᱠᱟᱱᱟ ᱥᱮ᱾ ᱛᱚ ᱮᱱᱦᱚᱸ ᱩᱢ ᱞᱮᱱᱠᱷᱟᱱ ᱫᱚ ᱯᱷᱨᱮᱥ ᱧᱚᱜ ᱵᱩᱡᱷᱟᱹᱜᱼᱟ, ᱚᱱᱟᱛᱮ᱾ ᱛᱚ ᱱᱤᱛᱚᱜ ᱥᱟᱯᱲᱟᱣ ᱟᱹᱣᱨᱤᱧ ᱥᱟᱯᱲᱟᱜᱼᱟ, ᱠᱨᱤᱢ ᱠᱚ ᱟᱹᱣᱨᱤᱧ ᱞᱟᱜᱟᱣᱟ ᱟᱨ ᱱᱟᱹᱠᱤᱡ ᱠᱚ ᱟᱹᱣᱨᱤᱧ ᱱᱟᱹᱠᱤᱡᱚᱜᱼᱟ᱾ ᱛᱚ ᱞᱟᱜᱟᱣ ᱦᱩᱭ ᱞᱮᱱ ᱜᱮ᱾ ᱵᱟᱝ ᱚᱰᱚᱠᱚᱜ ᱠᱷᱟᱱ ᱵᱟᱝ ᱚᱰᱚᱠᱚᱜᱼᱟ, ᱚᱰᱚᱠᱚᱜ ᱠᱷᱟᱱ ᱥᱚᱠᱛᱚ ᱚᱰᱚᱠᱚᱜᱼᱟ ᱢᱤᱫ ᱫᱷᱟᱣ ᱨᱮ᱾ ᱠᱨᱤᱢ ᱠᱚᱦᱚᱸ᱾ ᱱᱤᱛᱚᱜ ᱫᱚ ᱤᱧ ᱥᱟᱯᱲᱟᱣ ᱥᱟᱹᱛ ᱮᱱᱟᱹᱧ ᱟᱨ ᱱᱤᱛᱚᱜ ᱫᱚ ᱥᱠᱩᱴᱤ ᱠᱚ ᱡᱩᱛ ᱠᱟᱛᱮ, ᱦᱮᱞᱢᱮᱴ ᱠᱚ ᱡᱩᱛ ᱠᱟᱛᱮ ᱟᱨ ᱪᱟᱞᱟᱣ ᱦᱩᱭᱩᱜᱼᱟ᱾ ᱴᱷᱤᱠ ᱜᱮᱭᱟ, ᱛᱚᱵᱮ ᱱᱤᱛᱚᱜ ᱫᱚ ᱥᱚᱡᱷᱮ ᱢᱟᱨᱠᱮᱴ ᱨᱮ ᱧᱟᱯᱟᱢ ᱟᱵᱚᱱ᱾ इसी के ऊपर में रबर लगा हुआ है, ऊपर में। ᱢᱟᱨᱠᱮᱴ ᱤᱧ ᱥᱮᱴᱮᱨ ᱮᱱᱟ ᱟᱨ ᱱᱚᱜᱼᱚᱭ ᱠᱤᱪᱷᱩ ᱜᱟᱱ ᱞᱟᱹᱠᱛᱤ ᱥᱟᱢᱟᱱ ᱠᱚᱫᱚ ᱦᱟᱛᱟᱣ ᱠᱮᱜᱼᱟᱹᱧ᱾ ᱟᱨ ᱥᱤᱛᱩᱝ ᱧᱮᱞ ᱫᱟᱲᱮᱭᱟᱜᱼᱟ ᱯᱮ, ᱫᱚᱢᱮ ᱥᱤᱛᱩᱝ ᱠᱟᱱᱟ᱾ ᱚᱱᱮ ᱪᱟᱹᱛ ᱵᱟᱹᱭᱥᱟᱹᱠᱷ ᱵᱟᱠᱚ ᱞᱟᱹᱭᱟ, ᱪᱟᱹᱛ ᱵᱟᱹᱭᱥᱟᱹᱠᱷ ᱜᱟᱛᱮ ᱡᱟᱨᱟᱞ ᱡᱟᱨᱟᱞ ᱥᱤᱛᱩᱝ ᱫᱚ ᱚᱱᱮ ᱚᱱᱠᱟ ᱜᱮ ᱵᱩᱡᱷᱟᱹᱜ ᱠᱟᱱᱟ᱾ ᱵᱟᱵᱟᱨᱮ, ᱵᱚᱦᱚᱜ ᱠᱚ ᱦᱟᱛᱟᱝ ᱠᱚ ᱞᱚᱞᱚ ᱛᱮ ᱪᱷᱮᱨ ᱩᱛᱟᱹᱨᱚᱜ ᱞᱮᱠᱟ᱾ ᱛᱚ ᱤᱧ ᱱᱤᱛᱚᱜ ᱪᱟᱞᱟᱜ ᱠᱟᱹᱱᱟᱹᱧ ᱞᱟᱹᱥᱥᱤ ᱧᱩ, ᱟᱨ ᱤᱱᱟᱹ ᱧᱩ ᱠᱟᱛᱮᱱ ᱩᱱᱟᱹᱜ ᱥᱤᱛᱩᱝ ᱨᱮ ᱠᱷᱟᱹᱞᱤ ᱫᱚᱢᱮ ᱛᱮᱛᱟᱝ ᱠᱟᱱᱟ, ᱪᱷᱟᱴ ᱪᱷᱟᱴ, ᱱᱟᱹᱰᱨᱤ ᱠᱚᱜᱮ ᱨᱚᱦᱚᱲ ᱜᱮ ᱵᱩᱡᱷᱟᱹᱜ ᱠᱟᱱᱟ᱾ ᱟᱨ ᱥᱤᱛᱩᱝ ᱫᱤᱱ ᱞᱟᱹᱥᱥᱤ ᱧᱩ ᱨᱮᱱᱟᱜ ᱡᱟᱦᱟᱸ ᱢᱟᱡᱟ ᱢᱮᱱᱟᱜᱼᱟ ᱥᱮ, ᱚᱱᱟ ᱫᱚ ᱨᱟᱵᱟᱝ ᱫᱤᱱ ᱫᱚ ᱚᱱᱠᱟ ᱵᱟᱭ ᱵᱩᱡᱷᱟᱹᱜᱼᱟ᱾ ᱥᱤᱛᱩᱝ ᱫᱤᱱ ᱫᱚ ᱧᱩ ᱠᱟᱛᱮ ᱟᱹᱰᱤ ᱡᱤᱭᱟᱹᱲ ᱜᱮ ᱵᱩᱡᱷᱟᱹᱜᱼᱟ᱾ ᱚᱱᱟᱛᱮ ᱡᱚᱵ ᱜᱮ ᱢᱟᱨᱠᱮᱴ ᱤᱧ ᱫᱩᱧ ᱦᱤᱡᱩᱜᱼᱟ, ᱮᱱᱠᱷᱟᱱ ᱩᱱ ᱡᱚᱠᱷᱚᱱ ᱫᱚ ᱧᱩ ᱛᱟᱨᱟ ᱠᱟᱛᱮ ᱜᱮ ᱪᱟᱞᱟᱜ ᱤᱧ ᱚᱲᱟᱜ᱾ ᱟᱨ ᱥᱮᱛᱟᱜ ᱵᱮᱲᱟ ᱱᱟᱥᱛᱟ ᱠᱟᱛᱮ ᱦᱚᱸ ᱛᱟᱦᱮᱸᱫ ᱵᱟᱹᱧ ᱦᱮᱡ ᱞᱮᱱᱟ, ᱮᱱᱠᱷᱟᱱ ᱫᱚ ᱢᱟᱨᱠᱮᱴ ᱥᱮᱫ ᱨᱮᱜᱮ ᱞᱟᱧᱪ ᱛᱟᱨᱟᱭᱮᱜᱼᱟᱹᱧ᱾ ᱞᱟᱧᱪ ᱠᱚ ᱡᱚᱢ ᱵᱟᱲᱟ ᱯᱚᱨᱮ ᱤᱧᱟᱹᱜ ᱥᱟᱢᱟᱱ ᱠᱚ ᱵᱟᱝ ᱦᱟᱛᱟᱣ ᱥᱟᱹᱛ ᱞᱮᱱᱟ, ᱮᱱᱠᱷᱟᱱ ᱫᱚ ᱤᱧ ᱵᱞᱟᱣᱩᱡᱽ ᱯᱤᱥ ᱦᱟᱛᱟᱣ ᱨᱮᱱᱟᱜ ᱛᱟᱦᱮᱸ ᱞᱮᱱᱟ, ᱠᱟᱴ ᱯᱤᱥ, ᱮᱱᱠᱷᱟᱱ ᱱᱚᱰᱮ ᱠᱟᱴ ᱯᱤᱥ ᱫᱚᱠᱟᱱ ᱨᱮᱧ ᱦᱮᱡ ᱟᱠᱟᱱᱟ᱾ ᱟᱨ ᱱᱚᱰᱮ ᱥᱩᱴ ᱨᱮᱱᱟᱜ ᱞᱩᱜᱽᱲᱤ ᱠᱚ ᱟᱹᱰᱤ ᱱᱟᱯᱟᱭ ᱱᱟᱯᱟᱭ ᱜᱮ ᱛᱟᱦᱮᱸ ᱞᱮᱱᱟ, ᱟᱫᱚ ᱚᱱᱟᱜᱮ ᱧᱮᱞᱮᱫ ᱟᱹᱧ ᱤᱧ᱾ ᱢᱟᱨᱠᱮᱴ ᱠᱷᱚᱱᱟᱜ ᱨᱩᱣᱟᱹᱲ ᱦᱮᱡ ᱮᱱᱟᱹᱧ ᱱᱤᱛᱚᱝ ᱜᱮ, ᱟᱨ ᱩᱱᱟᱹᱜ ᱥᱟᱹᱨᱫᱤ ᱥᱤᱛᱩᱝ, ᱵᱟᱵᱟᱨᱮ, ᱞᱟᱸᱜᱟ ᱪᱟᱵᱟᱭᱮᱱᱟᱹᱧ᱾ ᱟᱨ ᱵᱟᱦᱨᱮ ᱧᱮᱞ ᱫᱟᱲᱮᱭᱟᱜᱼᱟ ᱯᱮ ᱱᱚᱛᱮ ᱨᱮ ᱪᱮᱫ ᱞᱮᱠᱟ ᱥᱤᱛᱩᱝ ᱟᱠᱟᱫᱼᱟᱭ᱾ ᱟᱨ ᱢᱟᱨᱠᱮᱴ ᱠᱷᱚᱱᱟᱜ ᱪᱮᱫ ᱠᱚ ᱟᱹᱜᱩ ᱟᱠᱟᱫ ᱟᱹᱧ, ᱚᱱᱟᱜᱮ ᱠᱟᱹᱴᱤᱡ ᱫᱮᱠᱷᱟᱣ ᱧᱚᱜ ᱟᱯᱮᱭᱟᱹᱧ᱾ ᱪᱚᱞᱚ ᱛᱚᱵᱮ ᱧᱮᱞ ᱞᱮᱯᱮ᱾ ᱢᱤᱫᱴᱟᱝ ᱨᱮ ᱢᱮᱱᱟᱜᱼᱟ ᱵᱞᱟᱣᱩᱡᱽ, ᱦᱳᱭ, ᱵᱞᱟᱣᱩᱡᱽ ᱨᱮᱱᱟᱜ ᱠᱟᱴ ᱯᱤᱥ᱾ ᱟᱨ ᱱᱚᱣᱟ ᱨᱮᱫᱚ ᱠᱟᱱᱟ ᱥᱴᱚᱞ᱾ ᱟᱨ ᱱᱚᱣᱟ ᱫᱚ ᱜᱞᱩᱠᱚᱱ ᱰᱤ, ᱥᱤᱛᱩᱝ ᱫᱤᱱ ᱟᱹᱰᱤ ᱡᱟᱹᱥᱛᱤ ᱞᱟᱹᱠᱛᱤᱜ ᱜᱮᱭᱟ ᱱᱚᱣᱟ ᱫᱟᱜ ᱥᱟᱜ ᱜᱷᱚᱞᱟᱣ ᱠᱟᱛᱮ ᱧᱩ ᱞᱟᱹᱜᱤᱫ᱾ ᱟᱨ ᱱᱚᱣᱟ ᱫᱚ ᱵᱟᱵᱟ ᱞᱟᱹᱜᱤᱫ ᱠᱟᱱᱟ᱾ ᱟᱨ ᱵᱟᱹᱠᱤ ᱱᱚᱣᱟ ᱠᱚ ᱱᱚᱜᱼᱚᱭ ᱛᱟᱨᱟ, ᱱᱚᱣᱟ A4 ᱥᱟᱭᱤᱡᱟᱜ 100ᱴᱤ ᱯᱮᱡᱽ ᱢᱮᱱᱟᱜᱼᱟ᱾ ᱟᱨ 100ᱴᱤ ᱨᱮ 60 ᱨᱩᱯᱤᱡᱽ ᱜᱮ ᱦᱟᱛᱟᱣ ᱠᱮᱜᱼᱟ ᱠᱚ᱾ ᱱᱚᱜᱼᱚᱭ ᱛᱟᱨᱟ ᱯᱮᱱ ᱠᱚ, ᱯᱮᱱ ᱠᱟᱱᱟ ᱢᱤᱫ ᱢᱤᱫᱟᱜ ᱜᱮ, ᱯᱮᱭᱟ ᱯᱮᱭᱟ ᱠᱟᱛᱮᱱ᱾ ᱟᱨ ᱱᱚᱣᱟ ᱫᱚ ᱠᱟᱱᱟ ᱛᱤᱧ ᱠᱟᱞᱟᱨ᱾ ᱟᱨ ᱯᱮᱱᱥᱤᱞ, ᱤᱨᱮᱡᱟᱨ ᱟᱨ ᱠᱟᱴᱟᱨ ᱟᱨ ᱥᱠᱮᱞ, ᱵᱟᱥ ᱱᱤᱭᱟᱹ ᱠᱚᱜᱮ᱾ ᱱᱤᱭᱟᱹ ᱠᱚ ᱟᱹᱜᱩ ᱛᱮᱜᱮ ᱛᱤᱠᱤᱱ ᱩᱛᱟᱹᱨ ᱮᱱᱟ ᱟᱨ ᱥᱤᱛᱩᱝ ᱢᱟ ᱥᱤᱛᱩᱝ᱾ ᱛᱮᱦᱮᱧ ᱠᱟᱱᱟ ᱫᱚᱥᱟᱨ ᱢᱟᱦᱟ ᱟᱨ ᱵᱟᱵᱟ ᱟᱨ ᱫᱟᱫᱟ ᱛᱤᱠᱤᱱ ᱢᱤᱴᱤᱝ ᱨᱮᱠᱤᱱ ᱪᱟᱞᱟᱜ ᱞᱟᱹᱜᱤᱫ ᱜᱷᱟᱴᱥᱤᱞᱟᱹ, ᱚᱱᱟ ᱞᱟᱹᱜᱤᱫ ᱜᱮ ᱥᱟᱯᱲᱟᱜ ᱠᱟᱱᱟ ᱠᱤᱱ᱾ ᱜᱩᱰ ᱤᱵᱷᱤᱱᱤᱝ ᱜᱟᱛᱮ ᱠᱚ, ᱱᱤᱛᱚᱜ ᱫᱚ ᱟᱹᱭᱩᱵ ᱵᱮᱲᱟ ᱟᱠᱟᱱᱟ ᱟᱨ ᱮᱱᱟᱝ ᱛᱤᱠᱤᱱ ᱛᱟᱨᱟᱥᱤᱧ ᱡᱚᱠᱷᱚᱱ ᱫᱟᱜ ᱠᱮᱜᱼᱟᱭ, ᱮᱱᱠᱷᱟᱱ ᱫᱚ ᱱᱤᱛᱚᱜ ᱟᱹᱭᱩᱵ ᱵᱮᱲᱟ ᱟᱹᱰᱤ ᱪᱮᱦᱨᱟ ᱛᱮᱦᱮᱧᱟᱜ ᱢᱳᱥᱚᱢ ᱵᱩᱡᱷᱟᱹᱜ ᱠᱟᱱᱟ ᱱᱚᱰᱮ, ᱢᱟᱱᱮ ᱟᱹᱰᱤ ᱪᱮᱦᱨᱟ ᱣᱮᱫᱟᱨ ᱵᱮᱱᱟᱣ ᱟᱠᱟᱱᱟ, ᱴᱷᱟᱱᱰᱟ ᱴᱷᱟᱱᱰᱟ ᱧᱚᱜ ᱜᱮ ᱱᱤᱛᱚᱜ ᱫᱚ ᱵᱩᱡᱷᱟᱹᱜ ᱠᱟᱱᱟ᱾ ᱟᱨ ᱪᱮᱬᱮ ᱠᱚᱦᱚᱸ ᱠᱚ ᱨᱟᱜᱮᱜᱼᱟ ᱟᱨ ᱱᱤᱛᱚᱜ ᱟᱞᱮᱭᱤᱡ ᱥᱤᱢ ᱠᱚᱦᱚᱸ ᱠᱚ ᱵᱚᱞᱚᱱ ᱠᱟᱱᱟ᱾ ᱱᱚᱜᱼᱚ ᱱᱚᱰᱮ ᱥᱤᱢ ᱚᱲᱟᱜ ᱢᱮᱱᱟᱜᱼᱟ, ᱚᱸᱰᱮ ᱜᱮ ᱵᱚᱞᱚᱱᱟᱠᱚ᱾ ᱚᱱᱟ ᱪᱮᱠᱟ ᱪᱤᱭᱟᱹᱵ ᱪᱤᱭᱟᱹᱵ ᱨᱟᱜ ᱦᱚᱸ ᱟᱸᱡᱚᱢᱚᱜ ᱠᱟᱱᱟ᱾ ᱟᱨ ᱱᱚᱝᱠᱟ ᱫᱟᱜ ᱠᱟᱛᱮ ᱟᱹᱥᱩᱲ ᱠᱟᱜᱼᱟᱭ ᱥᱮ, ᱩᱱ ᱡᱚᱠᱷᱚᱱ ᱫᱚ ᱟᱹᱰᱤ ᱪᱮᱦᱨᱟ ᱡᱤᱭᱟᱹᱲ ᱫᱷᱟᱨᱟ ᱜᱮ ᱵᱩᱡᱷᱟᱹᱜᱼᱟ᱾ ᱟᱨ ᱫᱟᱜ ᱵᱟᱭ ᱫᱟᱜ ᱞᱮᱠᱷᱟᱱ ᱮᱠᱷᱮᱱ ᱥᱤᱛᱩᱝ ᱨᱮᱢᱟ ᱪᱮᱫ ᱞᱮᱠᱟ, ᱢᱟᱱᱮ ᱨᱚᱦᱚᱲ ᱨᱮ ᱦᱟᱹᱠᱩ ᱠᱚ ᱚᱰᱚᱠ ᱠᱟᱠᱚ ᱞᱮᱠᱟ ᱪᱷᱟᱴᱯᱟᱴᱟᱣ ᱜᱮ ᱵᱩᱡᱷᱟᱹᱜᱼᱟ᱾ ᱠᱷᱟᱹᱞᱤ ᱩᱫᱽᱜᱟᱹᱨ ᱫᱟᱜ ᱜᱮ ᱡᱚᱨᱚᱜᱼᱟ᱾ ᱟᱨ ᱮᱠ ᱛᱚ ᱟᱹᱛᱩ ᱫᱤᱥᱚᱢ ᱨᱮᱢᱟ ᱞᱟᱭᱤᱴ ᱠᱚᱦᱚᱸ ᱩᱱᱟᱹᱜ ᱵᱟᱭ ᱛᱟᱦᱮᱱᱟ, ᱮᱱᱠᱷᱟᱱ ᱫᱚ ᱚᱱᱟ ᱠᱚᱦᱚᱸ ᱞᱟᱭᱤᱴ ᱯᱨᱚᱵᱞᱮᱢ ᱠᱷᱟᱹᱛᱤᱨ ᱦᱚᱸ ᱟᱹᱰᱤ ᱠᱚᱥᱴᱚ ᱜᱮ ᱵᱩᱡᱷᱟᱹᱜᱼᱟ ᱥᱤᱛᱩᱝ ᱫᱤᱱ ᱫᱚ᱾ ᱟᱨ ᱠᱤᱪᱷᱩ ᱫᱤᱱ ᱢᱟᱲᱟᱝ ᱛᱟᱦᱮᱸᱫ ᱵᱷᱤᱰᱤᱭᱳ ᱨᱮ ᱢᱤᱫᱴᱟᱝ ᱵᱞᱚᱜ ᱨᱤᱧ ᱞᱟᱹᱭ ᱟᱯᱮ ᱠᱟᱱ ᱛᱟᱦᱮᱸᱫ ᱡᱮ ᱟᱞᱮᱭᱟᱜ ᱱᱤᱢᱵᱩ ᱵᱟᱭ ᱡᱚᱜ ᱠᱟᱱᱟ᱾ ᱟᱫᱚ ᱱᱤᱛᱚᱜ ᱠᱤᱪᱷᱩ ᱫᱤᱱ ᱢᱟᱲᱟᱝ ᱠᱷᱚᱱᱟᱜ ᱜᱮ ᱱᱤᱢᱵᱩ ᱡᱚ ᱫᱚ ᱮᱦᱚᱵ ᱟᱠᱟᱱᱟ᱾ ᱱᱚᱜᱼᱚᱭ ᱛᱟᱨᱟ ᱧᱮᱞ ᱫᱟᱲᱮᱭᱟᱜᱼᱟ ᱯᱮ᱾ ᱟᱨ ᱱᱚᱜᱼᱚᱭ ᱢᱤᱫᱴᱟᱝ, ᱢᱮᱱᱠᱷᱟᱱ ᱟᱹᱰᱤ ᱞᱮᱠᱷᱟ ᱥᱤᱫ ᱫᱷᱟᱨᱟ ᱜᱮ, ᱢᱟᱱᱮ ᱯᱨᱚᱛᱷᱚᱢ ᱡᱚᱜ ᱠᱟᱱᱟ ᱛᱚ, ᱟᱹᱰᱤ ᱠᱚᱢ ᱜᱮ ᱱᱟᱦᱟᱜ ᱡᱚ ᱟᱠᱟᱱᱟ᱾ ᱟᱨ ᱱᱚᱜᱼᱚᱭ ᱛᱟᱨᱟ ᱦᱚᱯᱚᱱ ᱦᱚᱯᱚᱱ ᱧᱚᱜ ᱜᱮ ᱢᱮᱱᱟᱜᱼᱟ᱾ ᱟᱨ ᱡᱟᱦᱟᱸᱭ ᱠᱚ ᱟᱯᱮ ᱚᱲᱟᱜ ᱠᱚᱨᱮ ᱡᱩᱫᱤ ᱱᱤᱵᱩ ᱫᱟᱨᱮ ᱠᱚ ᱨᱚᱦᱚᱭ ᱟᱠᱟᱫᱼᱟ ᱯᱮ, ᱮᱱᱠᱷᱟᱱ ᱱᱤᱦᱟᱹᱛᱤ ᱵᱟᱰᱟᱭ ᱜᱮᱭᱟ ᱯᱮ ᱯᱟᱞᱮᱫ ᱠᱷᱟᱱ ᱯᱨᱚᱛᱷᱚᱢ ᱨᱮ ᱪᱮᱫ ᱞᱮᱠᱟ ᱱᱚᱝᱠᱟ ᱠᱚᱢ ᱠᱚᱢ ᱜᱮ ᱡᱚ ᱮᱦᱚᱵᱚᱜᱼᱟ ᱥᱮ ᱥᱟᱸᱜᱮ ᱥᱟᱸᱜᱮ ᱜᱮ ᱡᱚᱜᱼᱟ᱾ ᱟᱨ ᱡᱩᱫᱤ ᱥᱟᱸᱜᱮ ᱥᱟᱸᱜᱮ ᱡᱚᱜᱼᱟ, ᱮᱱᱠᱷᱟᱱ ᱫᱚ ᱡᱩᱫᱤ ᱡᱟᱦᱟᱱᱟᱜ ᱨᱟᱱ ᱠᱚ ᱞᱟᱜᱟᱣ ᱦᱩᱭᱩᱜᱼᱟ ᱟᱨ ᱟᱯᱮ ᱵᱟᱰᱟᱭᱟᱯᱮ, ᱮᱱᱠᱷᱟᱱ ᱤᱧ ᱜᱮ ᱱᱤᱦᱟᱹᱛᱤ ᱞᱟᱹᱭᱟᱹᱧᱟᱹ ᱯᱮ᱾ ᱮᱱᱠᱷᱟᱱ ᱤᱧ ᱦᱚᱸ ᱚᱱᱟ ᱨᱟᱱ ᱞᱟᱜᱟᱣ ᱟᱹᱧ ᱟᱨ ᱥᱟᱸᱜᱮ ᱥᱟᱸᱜᱮ ᱡᱚ ᱦᱚᱪᱚᱭᱟᱹᱧ᱾ ᱪᱮᱫᱟᱜ ᱥᱮ ᱤᱧ ᱱᱤᱵᱩ ᱫᱟᱜ ᱧᱩ ᱫᱚ ᱟᱹᱰᱤᱧ ᱠᱩᱥᱤᱭᱟᱜ ᱜᱮᱭᱟ, ᱚᱱᱟ ᱪᱤᱠᱟᱹ ᱜᱮ ᱤᱧ ᱱᱚᱛᱮ ᱨᱮ ᱯᱮᱭᱟᱧ ᱨᱚᱦᱚᱭ ᱟᱠᱟᱫᱼᱟ᱾ ᱟᱨ ᱱᱚᱣᱟ ᱫᱚ ᱤᱧ ᱠᱷᱚᱱ ᱦᱚᱸ ᱩᱥᱩᱞ, ᱢᱟᱱᱮ ᱢᱟᱨᱟᱝ ᱢᱟᱨᱟᱝ ᱜᱮ, ᱦᱚᱲ ᱯᱟᱨᱚᱢ ᱫᱟᱨᱮ ᱟᱠᱟᱱᱟ ᱱᱤᱛᱚᱜ ᱨᱮᱜᱮ᱾ ᱟᱨᱦᱚᱸ ᱱᱟᱦᱟᱜ ᱢᱟᱨᱟᱝᱚᱜᱼᱟ ᱱᱚᱣᱟ ᱫᱚ, ᱪᱮᱫᱟᱜ ᱥᱮ ᱫᱮᱥᱤ ᱱᱤᱵᱩ ᱠᱟᱱᱟ᱾ ᱛᱚ ᱱᱤᱦᱟᱹᱛᱤ ᱠᱚᱢᱮᱱᱴ ᱠᱟᱛᱮ ᱵᱟᱰᱟᱭ ᱦᱚᱪᱚᱭᱤᱧᱟᱹ ᱯᱮ᱾ ᱟᱨ ᱱᱚᱛᱮ ᱨᱮ ᱠᱩᱫ ᱫᱟᱨᱮ ᱧᱮᱞ ᱯᱮ, ᱫᱤᱱ ᱠᱟᱞᱚᱢ ᱜᱮ ᱨᱚᱦᱚᱭ ᱞᱮᱜᱼᱟᱹᱧ ᱛᱟᱦᱮᱸᱫ ᱦᱩᱰᱤᱧ ᱦᱩᱰᱤᱧ, ᱟᱨ ᱱᱮᱥ ᱛᱮᱜᱮ ᱟᱹᱰᱤ ᱢᱟᱨᱟᱝ ᱟᱠᱟᱱᱟ᱾ ᱟᱨ ᱫᱟᱜ ᱱᱤᱛᱚᱜ ᱦᱚᱸ ᱱᱚᱣᱟ ᱥᱟᱠᱟᱢ ᱠᱚᱨᱮ ᱢᱮᱱᱟᱜ ᱜᱮᱭᱟ, ᱪᱮᱫᱟᱜ ᱥᱮ ᱛᱮᱦᱮᱧ ᱫᱟᱜ ᱟᱠᱟᱜᱼᱟᱭ᱾ ᱟᱨ ᱫᱚᱢᱮ ᱥᱟᱜᱮᱱᱚᱜ ᱠᱟᱱᱟ ᱱᱚᱜᱼᱚ ᱱᱚᱝᱠᱟ ᱪᱮᱛᱟᱱ ᱥᱮᱫ᱾ ᱱᱚᱣᱟ ᱰᱟᱹᱨ ᱠᱚ ᱡᱩᱫᱤ ᱯᱮᱴᱮᱡᱮᱜᱼᱟ ᱞᱮ ᱥᱮ, ᱱᱚᱛᱮ ᱨᱮ ᱛᱟᱦᱮᱸᱫ ᱫᱚᱢᱮ ᱥᱟᱜᱮᱱ ᱞᱮᱱᱟ, ᱮᱱᱠᱷᱟᱱ ᱰᱟᱹᱨ ᱠᱚ ᱯᱮᱴᱮᱡ ᱟᱠᱟᱫᱼᱟ ᱞᱮ, ᱟᱫᱚ ᱪᱮᱛᱟᱱ ᱥᱮᱫ ᱜᱮ ᱱᱚᱣᱟ ᱫᱚ ᱟᱨᱦᱚᱸ ᱫᱚᱢᱮ ᱡᱷᱟᱲ ᱤᱫᱤᱜ ᱠᱟᱱᱟ, ᱥᱟᱜᱮᱱᱚᱜ ᱠᱟᱱᱟ᱾ ᱟᱨᱦᱚᱸ ᱱᱚᱰᱮ ᱫᱚᱢᱮ ᱰᱷᱮᱨ ᱛᱟᱦᱮᱸᱫ ᱚᱢᱚᱱ ᱞᱮᱱᱟ, ᱮᱱᱠᱷᱟᱱ ᱟᱫᱷᱮᱱ ᱫᱚ ᱛᱩᱫ ᱠᱟᱜ ᱱᱟᱞᱮ, ᱫᱚᱢᱮ ᱜᱟᱡᱟᱲᱚᱜ ᱠᱟᱱᱟ᱾ ᱟᱨ ᱱᱚᱜᱼᱚ ᱱᱚᱛᱮ ᱨᱮ ᱢᱤᱫᱴᱤᱡ ᱛᱤᱧ ᱢᱟᱫᱟᱨ ᱫᱟᱨᱮ ᱢᱮᱱᱟᱜᱼᱟ, ᱦᱚᱯᱚᱱ ᱦᱚᱯᱚᱱ ᱜᱮ, ᱱᱚᱣᱟ ᱫᱚ ᱞᱚᱜᱚᱱ ᱵᱟᱭ ᱢᱟᱨᱟᱝᱚᱜ ᱠᱟᱱᱟ᱾ ᱟᱨ ᱤᱧ ᱢᱟᱫᱟᱨ ᱵᱤᱞᱤ ᱦᱚᱸ ᱟᱹᱰᱤᱧ ᱠᱩᱥᱤᱭᱟᱜ ᱜᱮᱭᱟ᱾ ᱱᱚᱜᱼᱚᱭ᱾ ᱟᱨ ᱡᱟᱦᱟᱸᱭ ᱠᱚ ᱡᱩᱫᱤ ᱢᱮᱦᱮᱸᱫᱤ ᱨᱮᱱᱟᱜ ᱰᱟᱹᱨ ᱠᱚ ᱫᱚᱨᱠᱟᱨ ᱟᱯᱮ ᱠᱟᱱᱟ, ᱮᱱᱠᱷᱟᱱ ᱫᱚ ᱟᱞᱮ ᱚᱲᱟᱜ ᱦᱤᱡᱩᱜ ᱯᱮ, ᱤᱧ ᱰᱟᱹᱨ ᱤᱧ ᱮᱢᱟ ᱯᱮᱭᱟ᱾ ᱟᱨ ᱟᱯᱮ ᱦᱚᱸ ᱨᱚᱦᱚᱭ ᱠᱟᱛᱮᱱ ᱱᱤᱡᱮ ᱛᱮᱜᱮ ᱱᱤᱡᱮ ᱚᱲᱟᱜ ᱨᱮᱱᱟᱜ ᱢᱮᱦᱮᱸᱫᱤ ᱥᱟᱠᱟᱢ ᱦᱚᱫ ᱠᱟᱛᱮ ᱞᱟᱜᱟᱣ ᱫᱟᱲᱮᱭᱟᱜᱼᱟ ᱯᱮ᱾ ᱟᱨ ᱱᱚᱜᱼᱚ ᱱᱚᱛᱮ ᱨᱮ ᱢᱟᱨᱟᱝ ᱩᱛᱟᱹᱨ ᱠᱟᱭᱨᱟ ᱠᱟᱸᱫᱷᱤ ᱠᱟᱱ ᱛᱟᱞᱮᱭᱟ, ᱵᱤᱞᱤ ᱫᱚ ᱱᱟᱦᱟᱜ ᱟᱹᱣᱨᱤ ᱵᱤᱞᱤᱜᱼᱟ ᱟᱨ ᱩᱛᱩ ᱦᱚᱸ ᱟᱹᱣᱨᱤ ᱜᱟᱱᱚᱜᱼᱟ᱾ ᱜᱟᱱ ᱞᱮᱱᱠᱷᱟᱱ ᱜᱮ ᱤᱱᱟᱹ ᱫᱚ ᱱᱟᱦᱟᱜ ᱠᱮᱞᱟ ᱨᱮᱱᱟᱜ ᱠᱚᱯᱛᱟᱧ ᱵᱮᱱᱟᱣᱟ᱾ ᱟᱨ ᱱᱚᱛᱮ ᱱᱚᱣᱟ ᱥᱩᱯᱨᱟᱹ ᱡᱚ ᱠᱟᱱᱟ ᱟᱢᱨᱩᱫ, ᱞᱮᱠᱤᱱ ᱱᱚᱣᱟ ᱫᱚ ᱠᱩᱪᱤ ᱜᱮᱭᱟ ᱱᱤᱛᱚᱜ ᱫᱚ, ᱟᱹᱣᱨᱤ ᱡᱚᱢ ᱵᱟᱭ ᱜᱟᱱᱚᱜ ᱠᱟᱱᱟ᱾ ᱟᱨ ᱡᱩᱫᱤ ᱫᱟᱜ ᱮ ᱧᱟᱢᱟᱭ ᱥᱮ, ᱮᱱᱠᱷᱟᱱ ᱱᱚᱣᱟ ᱮᱴᱟᱜ ᱞᱮᱠᱟ ᱜᱮ ᱤᱭᱟᱹᱜᱼᱟ, ᱮᱴᱟᱜ ᱞᱮᱠᱟ ᱦᱟᱨᱟᱜᱼᱟ᱾ ᱚᱸᱰᱮ ᱡᱟᱦᱟᱸ ᱨᱮ ᱱᱚᱜᱼᱚ ᱱᱚᱰᱮ, ᱱᱚᱜᱼᱚ ᱱᱚᱣᱟ ᱮᱦᱚᱵ ᱴᱷᱮᱱ ᱫᱟᱜ ᱮ ᱧᱟᱢᱟᱭ ᱥᱮ, ᱮᱱᱠᱷᱟᱱ ᱚᱸᱰᱮ ᱜᱮ ᱢᱟᱨᱟᱝᱚᱜᱼᱟ᱾ ᱟᱨ ᱫᱟᱜ ᱡᱟᱹᱯᱩᱫ ᱧᱟᱢ ᱞᱮᱠᱷᱟᱱ ᱠᱷᱟᱨᱟᱯᱚᱜᱼᱟ, ᱪᱮᱫᱟᱜ ᱪᱚ ᱱᱮᱛᱟᱨ ᱫᱤᱱ᱾ ᱟᱨ ᱨᱟᱵᱟᱝ ᱫᱤᱱ ᱨᱮᱱᱟᱜ ᱡᱟᱦᱟᱸ ᱥᱩᱯᱨᱟᱹ ᱡᱚᱜᱼᱟ ᱥᱮ ᱟᱨ ᱢᱟᱨᱟᱝᱚᱜᱼᱟ ᱥᱮ, ᱨᱟᱵᱟᱝ ᱪᱟᱵᱟᱜ ᱡᱚᱠᱷᱚᱱ, ᱚᱱᱟᱴᱟᱜ ᱫᱚ ᱡᱚᱛᱚ ᱠᱷᱚᱱ ᱰᱷᱮᱨ ᱥᱤᱵᱤᱞᱟ᱾ ᱱᱟᱥᱮ ᱫᱟᱜ ᱠᱮᱜᱼᱟᱭ ᱥᱮ ᱵᱟᱝᱟ, ᱞᱟᱭᱤᱴ ᱚᱯᱷ ᱠᱟᱜᱼᱟ ᱠᱚ, ᱠᱷᱟᱹᱞᱤ ᱞᱟᱭᱤᱴ ᱜᱮ ᱵᱟᱝ ᱛᱟᱦᱮᱱᱟ᱾ ᱟᱫᱚ ᱦᱮᱡ ᱜᱮ ᱵᱟᱭ ᱦᱮᱡ ᱟᱠᱟᱱᱟ, ᱚᱠᱟᱨᱮ ᱵᱟᱹᱱᱩᱜ ᱟᱹᱱᱤᱡ᱾ ᱟᱨ ᱱᱤᱛᱚᱜ ᱫᱚ ᱟᱹᱭᱩᱵ ᱵᱮᱲᱟ ᱦᱟᱸᱜ ᱠᱟᱹᱢᱤ ᱱᱟᱦᱟᱜ ᱪᱮᱫ ᱦᱚᱸ ᱵᱟᱝᱟ, ᱤᱥᱤᱱ ᱠᱚ ᱦᱩᱭᱩᱜᱼᱟ, ᱟᱨ ᱨᱩᱴᱤ ᱠᱚ ᱩᱛᱩ ᱠᱚ ᱤᱥᱤᱱ ᱦᱩᱭᱩᱜᱼᱟ᱾ ᱟᱨ ᱠᱟᱹᱴᱤᱡ ᱤᱧ ᱯᱟᱲᱦᱟᱣ ᱵᱟᱲᱟᱜ ᱟᱹᱧ ᱱᱟᱦᱟᱜ, ᱤᱱᱟᱹ ᱛᱟᱨᱯᱚᱨᱮ ᱡᱚᱛᱚ ᱦᱚᱲ ᱡᱚᱢᱟᱞᱮ ᱟᱨ ᱡᱟᱹᱯᱤᱫᱟᱞᱮ᱾ ᱛᱚ ᱵᱟᱫᱽ ᱨᱮ ᱤᱧ ᱡᱟᱦᱟᱸ ᱛᱤᱨᱮ ᱤᱥᱤᱱᱟᱹᱧ ᱱᱟᱦᱟᱜ, ᱩᱱ ᱡᱚᱠᱷᱚᱱ ᱟᱨ ᱫᱮᱠᱷᱟᱣ ᱟᱯᱮ ᱠᱟᱹᱱᱟᱹᱧ ᱪᱮᱫ ᱠᱚ᱾ ᱛᱮᱦᱮᱧ ᱥᱮᱛᱟᱜ ᱵᱮᱲᱟ ᱨᱮᱜᱮ ᱛᱟᱦᱮᱸᱫ ᱥᱚᱵᱽᱡᱤ ᱞᱮ ᱟᱹᱜᱩ ᱟᱠᱟᱫ ᱟᱨ ᱩᱵ ᱵᱟᱞᱮ ᱩᱵ ᱟᱠᱟᱫᱼᱟ᱾ ᱟᱨ ᱥᱮᱛᱟᱜ ᱟᱹᱭᱩᱵ ᱩᱛᱩ ᱦᱩᱭᱩᱜᱼᱟ, ᱮᱱᱠᱷᱟᱱ ᱫᱚᱢᱮ ᱠᱷᱚᱨᱪᱟᱜᱼᱟ ᱩᱛᱩ᱾ ᱟᱨ ᱵᱤᱞᱟᱹᱛᱤ ᱡᱟ ᱢᱟᱦᱜᱟ ᱱᱮᱛᱟᱨ, ᱡᱚᱛᱚ ᱦᱟᱹᱨᱭᱟᱹᱲ ᱜᱮ ᱧᱮᱞᱚᱜ ᱠᱟᱱᱟ᱾ ᱱᱟᱹᱱᱩᱣᱟᱹ ᱦᱚᱸ ᱦᱟᱹᱨᱭᱟᱹᱲ, ᱟᱨ ᱱᱚᱣᱟ ᱵᱷᱤᱱᱰᱤ ᱦᱚᱸ ᱦᱟᱹᱨᱭᱟᱹᱲ, ᱟᱨ ᱯᱚᱴᱚᱞ ᱢᱮᱱᱟᱜᱼᱟ ᱱᱚᱣᱟ ᱨᱮᱜᱮ, ᱯᱚᱴᱚᱞ ᱦᱚᱸ ᱦᱟᱹᱨᱭᱟᱹᱲ, ᱟᱨ ᱱᱚᱣᱟ ᱩᱞ ᱦᱚᱸ ᱦᱟᱹᱨᱭᱟᱹᱲ ᱜᱮ᱾ ᱱᱚᱣᱟ ᱢᱟ ᱵᱤᱞᱤ ᱧᱚᱜ ᱜᱮ ᱵᱩᱡᱷᱟᱹᱜ ᱠᱟᱱ ᱫᱚ, ᱪᱟᱹᱴᱱᱤ ᱩᱛᱩ ᱢᱮᱱᱛᱮᱧ ᱟᱹᱜᱩ ᱟᱠᱟᱫᱼᱟ᱾ ᱚᱱᱠᱟ ᱜᱮ ᱥᱤᱛᱩᱝ ᱠᱚᱛᱮ ᱱᱤᱛᱚᱜ ᱫᱚ ᱜᱟᱱᱚᱜ ᱜᱮᱭᱟ, ᱜᱟᱯᱟ ᱫᱚ ᱩᱛᱩ ᱜᱚᱫ ᱟᱨ ᱜᱟᱡᱚᱨ ᱫᱚ ᱟᱨᱟᱜ ᱜᱮ, ᱢᱮᱱᱠᱷᱟᱱ ᱵᱟᱭ ᱵᱤᱞᱤᱭᱟ᱾ ᱱᱮᱜᱼᱮ ᱱᱤᱭᱟᱹ ᱠᱚ ᱜᱟᱯᱟ ᱟᱨ ᱦᱟᱹᱨᱭᱟᱹᱲ ᱜᱮ ᱩᱞ ᱫᱚ, ᱟᱫᱚ ᱵᱤᱞᱤᱜ ᱠᱟᱱᱟ ᱥᱮ ᱪᱤᱠᱟᱹᱜ ᱠᱟᱱᱟ, ᱩᱛᱩ ᱦᱩᱭᱩᱜᱼᱟ᱾ ᱵᱤᱞᱟᱹᱛᱤ 80 ᱨᱩᱯᱤᱭᱟ ᱠᱤᱞᱳ ᱫᱟᱢ ᱟᱠᱟᱱᱟ᱾ ᱦᱩᱭᱱᱟ᱾ ᱦᱟᱱᱟ ᱴᱷᱮᱠᱟ ᱨᱮ ᱟᱹᱞᱩ ᱯᱮᱸᱭᱟᱡᱽ ᱩᱵ ᱢᱮ᱾ ᱱᱚᱣᱟ ᱠᱚᱫᱚ ᱯᱷᱨᱤᱡᱽ ᱨᱮ ᱵᱟᱭ ᱠᱟᱜ ᱦᱩᱭᱩᱜᱼᱟ᱾ ᱪᱟᱞᱟᱣ ᱦᱩᱭᱩᱜᱼᱟ 1 ᱠᱤᱞᱳ ᱛᱮᱜᱮ ᱯᱩᱨᱟᱹ ᱥᱟᱯᱷᱟ᱾ ᱩᱱᱟᱹᱜ ᱫᱚ ᱚᱠᱚᱭ ᱠᱤᱨᱤᱧ ᱠᱮᱭᱟ? 1 ᱠᱤᱞᱳ ᱱᱟᱦᱟᱜ, ᱟᱫᱷᱟ ᱠᱤᱞᱳ ᱵᱤᱞᱟᱹᱛᱤᱧ ᱟᱹᱜᱩ ᱟᱠᱟᱫᱼᱟ᱾ ᱵᱟᱝᱜᱮ᱾ ᱡᱟᱦᱟᱱ ᱩᱛᱩ ᱨᱮ ᱢᱤᱫᱴᱤᱡ ᱵᱟᱨᱭᱟ ᱢᱮᱥᱟ ᱦᱩᱭᱩᱜᱼᱟ᱾ ᱚᱱᱟ ᱢᱟᱹᱨᱤᱪ᱾ ᱱᱤᱛᱚᱜ ᱫᱚ ᱨᱩᱴᱤ ᱤᱥᱤᱱᱮᱜ ᱟᱹᱧ, ᱟᱨ ᱨᱩᱴᱤ ᱤᱥᱤᱱ ᱠᱚ ᱥᱟᱹᱛ ᱞᱮᱱᱠᱷᱟᱱ ᱦᱟᱸᱜ ᱩᱛᱩᱭᱟᱹᱧ ᱟᱹᱞᱩ ᱵᱷᱮᱱᱰᱤ᱾ ᱟᱹᱞᱩ ᱵᱷᱮᱱᱰᱤ ᱵᱷᱩᱡᱤᱭᱟᱹᱧ, ᱟᱨ ᱢᱤᱫᱴᱟᱝ ᱜᱟᱱ ᱱᱟᱥᱮᱱᱟᱜ ᱵᱤᱞᱟᱹᱛᱤ ᱦᱚᱸ ᱠᱟᱹᱴᱤᱡ ᱤᱧ ᱢᱮᱥᱟ ᱧᱚᱜᱟᱜ ᱜᱮᱭᱟ᱾ ᱦᱮᱸ ᱥᱮ, ᱢᱮᱥᱟᱧ ᱥᱮ ᱵᱟᱝ ᱜᱮ? ᱢᱮᱥᱟᱭ ᱢᱮ᱾ ᱦᱳᱭ ᱛᱚ᱾ ᱵᱮᱥ ᱵᱩᱡᱷᱟᱹᱜᱼᱟ ᱵᱷᱩᱡᱟᱹ ᱧᱚᱜ᱾ ᱥᱟᱦᱟᱱ ᱥᱮᱸᱜᱮᱞ ᱫᱚ ᱞᱮᱠᱤᱱ ᱜᱮᱥ ᱞᱮᱠᱟ ᱠᱚᱢ ᱰᱷᱮᱨ ᱫᱚ ᱵᱟᱭ ᱜᱟᱱᱚᱜᱼᱟ᱾ ᱜᱟᱱᱚᱜᱼᱟ, ᱚᱰᱚᱠ ᱢᱮ ᱥᱟᱦᱟᱱ, ᱟᱨ ᱤᱬᱤᱡᱚᱜ ᱠᱷᱟᱱ ᱚᱱᱛᱮ ᱦᱚᱸ ᱟᱨᱦᱚᱸ ᱨᱩᱴᱤ ᱵᱟᱭ ᱜᱟᱱᱚᱜᱼᱟ᱾ ᱟᱫᱚ ᱨᱩᱴᱤ ᱥᱤᱵᱤᱞᱟ ᱫᱚᱢᱮ᱾ ᱦᱳᱭ, ᱚᱱᱟ ᱛᱮᱜᱮ ᱥᱟᱦᱟᱱ ᱥᱮᱸᱜᱮᱞ ᱨᱮ ᱤᱥᱤᱱᱟᱜ ᱫᱚ᱾ ᱩᱛᱩ ᱤᱥᱤᱱ ᱟᱹᱣᱨᱤ ᱥᱟᱹᱛᱩᱜ ᱨᱮᱜᱮ ᱞᱟᱭᱤᱱ ᱦᱚᱸ ᱚᱯᱷ ᱮᱱᱟ᱾ ᱟᱨ ᱢᱤᱫ ᱜᱷᱟᱹᱲᱤᱡ ᱨᱮᱦᱚᱸ ᱛᱟᱦᱮᱸ ᱠᱚᱜᱼᱟ ᱦᱩᱱᱟᱹᱝ᱾ ᱟᱡ ᱠᱩᱥᱤ, ᱚᱱᱟ ᱫᱚ ᱚᱠᱟ ᱞᱮᱠᱟ ᱥᱟᱱᱟᱭᱮ ᱠᱟᱱᱟ᱾ ᱟᱫᱚᱢ ᱪᱤᱠᱟ ᱫᱟᱲᱮᱭᱟᱜᱼᱟ, ᱧᱩᱛ ᱨᱮᱜᱮ ᱤᱥᱤᱱ ᱦᱩᱭᱩᱜ ᱠᱟᱱᱟ᱾ ᱵᱟᱹᱫ ᱠᱷᱟᱹᱞᱤ ᱢᱳᱵᱟᱭᱤᱞ ᱛᱮᱜᱮ ᱴᱚᱨᱪ ᱟᱠᱟᱫᱼᱟ ᱞᱤᱧ, ᱢᱳᱢᱵᱟᱛᱤ ᱠᱚ ᱵᱟᱹᱞᱤᱧ ᱫᱷᱚᱨᱟᱣ ᱟᱠᱟᱫᱼᱟ᱾ ᱦᱮᱡ ᱜᱚᱫᱚᱜᱼᱟ ᱱᱟᱦᱟᱜ ᱱᱤᱛᱚᱜ ᱜᱮ ᱞᱟᱭᱤᱴ, ᱵᱟᱠᱷᱟᱱ ᱢᱳᱢᱵᱟᱛᱤ ᱞᱟᱜᱟᱣ ᱛᱟᱞᱟᱝ ᱢᱮ᱾ ᱞᱟᱜᱟᱣ ᱟᱹᱜᱩ ᱦᱩᱭᱩᱜᱼᱟ᱾ ᱞᱟᱭᱤᱴ ᱢᱟ ᱛᱟᱺᱜᱤ ᱵᱟᱲᱟ ᱠᱮᱜᱼᱟ ᱞᱤᱧ, ᱵᱟᱭ ᱦᱮᱡ ᱞᱮᱱᱟ᱾ ᱟᱫᱚ ᱮᱱᱠᱷᱟᱱ ᱠᱮᱱᱰᱮᱞ ᱞᱟᱭᱤᱴ ᱰᱤᱱᱟᱨ ᱮᱜᱼᱟ ᱞᱤᱧ, ᱢᱳᱢᱵᱟᱛᱤ ᱞᱟᱜᱟᱣ ᱠᱟᱛᱮ ᱜᱮ ᱢᱟᱨᱥᱟᱞᱮᱜᱼᱟ ᱞᱤᱧ᱾ ᱟᱨ ᱱᱚᱜᱼᱚᱭ ᱛᱟᱨᱟ ᱛᱮᱦᱮᱧᱟᱜ ᱰᱤᱱᱟᱨ ᱫᱚ, ᱮᱱᱟᱝᱟᱜ ᱱᱚᱣᱟ ᱛᱤᱠᱤᱱᱟᱜ ᱩᱛᱩ ᱠᱟᱱᱟ, ᱱᱚᱣᱟᱴᱟᱜ ᱫᱚ ᱦᱚᱛᱚᱫ ᱟᱨ ᱪᱟᱱᱟ ᱩᱛᱩ ᱠᱟᱱᱟ ᱥᱮ ᱭᱳ? ᱦᱚᱛᱚᱫ ᱟᱨ ᱪᱟᱱᱟ, ᱟᱨ ᱱᱤᱛᱚᱜ ᱫᱚ ᱟᱹᱭᱩᱵ ᱩᱛᱩ ᱠᱮᱜᱼᱟᱹᱧ, ᱚᱱᱟ ᱫᱚ ᱟᱹᱞᱩ ᱵᱷᱤᱱᱰᱤ ᱩᱛᱩ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ᱾ ᱱᱤᱛᱚᱜ ᱫᱚ ᱟᱭᱳ ᱫᱚ ᱮᱦᱚᱵ ᱟᱠᱟᱫᱼᱟᱭ ᱡᱚᱢ, ᱟᱨ ᱵᱟᱵᱟ ᱛᱤᱠᱤᱱ ᱫᱚ ᱢᱟᱲᱟᱝ ᱨᱮᱞᱮ ᱮᱢᱟᱜ ᱠᱤᱱᱟ, ᱡᱚᱢ ᱠᱮᱜᱼᱟ ᱠᱤᱱ ᱢᱟᱢᱚ ᱥᱟᱜ᱾ ᱢᱤᱫᱴᱤᱡ ᱨᱩᱴᱤ ᱡᱚᱢ ᱵᱟᱲᱟ ᱥᱟᱹᱛ ᱛᱮᱜᱮ ᱞᱟᱭᱤᱴ ᱦᱮᱡ ᱮᱱᱟ᱾ ᱟᱭᱳ, ᱢᱳᱢᱵᱟᱛᱤ ᱫᱚ ᱤᱬᱤᱡ ᱠᱟᱜ ᱢᱮ ᱟᱨ ᱥᱟᱦᱟ ᱠᱟᱜ ᱢᱮ ᱵᱟᱱᱟᱨ᱾ ᱡᱚᱢ ᱵᱟᱲᱟ ᱠᱟᱛᱮ ᱱᱤᱛᱚᱜ ᱫᱚ ᱨᱩᱢ ᱨᱮ ᱦᱮᱡ ᱦᱩᱭ ᱟᱠᱟᱱᱟ, ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱟᱨ ᱵᱞᱚᱜ ᱪᱮᱫ ᱞᱮᱠᱟ ᱵᱩᱡᱷᱟᱹᱣ ᱠᱮᱜᱼᱟ ᱯᱮ, ᱞᱟᱭᱤᱠ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱛᱚ ᱧᱟᱯᱟᱢ ᱟᱵᱚᱱ ᱟᱨᱦᱚᱸ ᱫᱚᱥᱟᱨ ᱵᱞᱚᱜ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱧᱤᱫᱟᱹ᱾ ᱵᱟᱭ ᱵᱟᱭ, ᱜᱩᱰ ᱱᱟᱭᱤᱴ᱾